ᱥᱮᱫᱟᱭ ᱢᱟᱨᱮ ᱜᱟᱛᱮ᱾ ᱚᱱᱟ ᱫᱚ ᱛᱤᱨᱮᱢ ᱡᱚᱢᱟ, ᱞᱟᱹᱭ ᱢᱮᱥᱮ? ᱛᱤᱨᱮᱢ ᱡᱚᱢᱟ? ᱥᱮᱛᱟᱜ᱾ ᱱᱚᱜᱼᱚ ᱱᱟᱴᱟᱜ ᱞᱤᱧ ᱦᱟᱛᱟᱣ ᱞᱟᱹᱜᱤᱫ, ᱱᱚᱜᱼᱚ ᱱᱟᱴᱟᱜ ᱚᱠᱟ ᱞᱤᱧ ᱪᱚᱭᱮᱥᱮᱜᱼᱟ ᱯᱮ ᱵᱟᱨᱭᱟ ᱢᱚᱫᱽᱫᱷᱮ ᱨᱮ᱾ ᱛᱚ ᱥᱟᱱᱟᱢ ᱠᱚ ᱡᱚᱦᱟᱨ ᱜᱮ, ᱤᱧ ᱥᱟᱜᱮᱱ ᱟᱨ ᱥᱟᱜᱮᱱ ᱥᱤᱛᱚᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 14 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱤᱱᱠᱟᱹ 11:30 ᱜᱟᱱ ᱵᱟᱡᱟᱜ ᱠᱟᱱᱟ᱾ ᱟᱨ ᱛᱮᱦᱮᱧ ᱫᱚ ᱦᱟᱸᱜ ᱵᱟᱡᱟᱨ ᱥᱮᱫ ᱤᱧ ᱪᱟᱞᱟᱜ ᱞᱟᱹᱜᱤᱫ ᱱᱟ᱾ ᱛᱚ ᱤᱧ ᱮᱠᱞᱟ ᱫᱚ ᱵᱟᱝ, ᱵᱟᱱᱟ ᱦᱚᱲ ᱜᱮᱞᱤᱧ ᱪᱟᱞᱟᱜ ᱠᱟᱱᱟ, ᱵᱟᱹᱦᱩ ᱛᱟᱹᱞᱤᱧ᱾ ᱵᱟᱹᱦᱩ ᱫᱚ ᱮᱱᱟᱝ ᱨᱮ ᱥᱟᱯᱲᱟᱣ ᱟᱠᱟᱱᱟᱭ᱾ ᱟᱨ ᱤᱧ ᱫᱚ ᱱᱤᱛᱚᱜ ᱜᱤᱧ ᱩᱢ ᱮᱱᱛᱮ ᱟᱨ ᱱᱚᱜᱼᱚᱭ ᱥᱟᱯᱲᱟᱣ ᱟᱠᱟᱱᱟ ᱱᱤᱛᱚᱜ ᱜᱮ ᱦᱟᱸᱜ᱾ ᱟᱨ ᱱᱩᱭ ᱫᱚ ᱟᱡ ᱫᱚ ᱮᱱᱟᱝ ᱨᱮ ᱩᱢ ᱟᱠᱟᱱᱟᱭ, ᱞᱩᱜᱽᱲᱤ ᱠᱚᱭ ᱥᱟᱯᱷᱟ ᱠᱮᱫᱼᱟ ᱛᱮᱦᱮᱧ ᱫᱚ᱾ ᱚᱱᱟ ᱞᱩᱜᱽᱲᱤ ᱠᱚ ᱚᱸᱡᱽᱨᱟ ᱦᱟᱸᱜ ᱛᱟᱦᱮᱸ ᱞᱮᱱᱟ, ᱵᱤᱴᱤᱭᱟᱜ ᱰᱨᱮᱥ ᱠᱚ ᱚᱸᱡᱽᱨᱟ ᱞᱮᱱᱟ, ᱛᱚ ᱚᱱᱟ ᱠᱚᱜᱮ ᱥᱟᱯᱷᱟ ᱠᱮᱫᱼᱟᱭ᱾ ᱡᱚᱛᱚ ᱦᱚᱲᱟᱜ᱾ ᱦᱚᱞᱟ ᱢᱟᱦᱫᱮᱨ ᱠᱟᱹᱢᱤ ᱦᱩᱭᱩᱜ ᱠᱟᱱ ᱛᱟᱦᱮᱸᱫ ᱥᱮ᱾ ᱦᱳᱭ, ᱦᱚᱞᱟ ᱢᱟᱦᱫᱮᱨ ᱢᱟ ᱵᱤᱡᱤ ᱨᱮᱜᱮ ᱛᱟᱦᱮᱸ ᱞᱮᱱᱟᱭ, ᱛᱚ ᱚᱱᱟ ᱚᱸᱡᱽᱨᱟ ᱞᱩᱜᱽᱲᱤ ᱠᱚ ᱛᱟᱦᱮᱸ ᱞᱮᱱᱟ, ᱚᱱᱟ ᱠᱚ ᱥᱟᱯᱷᱟ ᱠᱮᱫᱼᱟ ᱛᱮᱦᱮᱧ᱾ ᱟᱨ ᱛᱮᱦᱮᱧ ᱫᱚ ᱦᱟᱸᱜ ᱵᱟᱡᱟᱨ ᱞᱤᱧ ᱪᱟᱞᱟᱜ ᱠᱟᱱᱟ, ᱫᱷᱟᱞᱵᱷᱩᱢᱜᱚᱲ ᱵᱟᱡᱟᱨ᱾ ᱛᱚ ᱵᱤᱴᱤ ᱵᱟᱠᱷᱨᱟ ᱦᱟᱸᱜ ᱰᱨᱮᱥ ᱞᱤᱧ ᱦᱟᱛᱟᱣ ᱟᱹᱜᱩᱭ ᱞᱟᱹᱜᱤᱫ ᱱᱟ᱾ ᱟᱨ ᱥᱚᱨᱦᱟᱭ ᱨᱮ ᱵᱟᱹᱞᱤᱧ ᱦᱟᱛᱟᱣ ᱟᱠᱟᱫ ᱛᱟᱭᱟ ᱛᱚ ᱰᱨᱮᱥ, ᱛᱚ ᱚᱱᱟ ᱵᱟᱠᱷᱨᱟ ᱜᱮ ᱵᱤᱴᱤ ᱰᱨᱮᱥ ᱮ ᱠᱷᱚᱡᱚᱜ ᱠᱟᱱᱟ, ᱞᱟᱹᱭ ᱤᱧ ᱫᱚ ᱰᱨᱮᱥ ᱦᱟᱛᱟᱣᱟᱹᱧ ᱵᱤᱱ ᱞᱟᱹᱭᱮᱫᱼᱟ᱾ ᱟᱫᱚ ᱛᱮᱦᱮᱧ ᱦᱟᱸᱜ ᱟᱞᱮ ᱟᱹᱛᱩ ᱥᱩᱨ ᱨᱮ ᱱᱚᱛᱮ ᱨᱮ ᱠᱷᱩᱱᱴᱟᱹᱣ ᱧᱮᱞ ᱦᱟᱸᱜ, ᱠᱷᱩᱱᱴᱟᱹᱣ ᱦᱟᱸᱜ ᱦᱩᱭᱩᱜ ᱠᱟᱱᱟ᱾ ᱛᱚ ᱚᱸᱰᱮ ᱜᱮ ᱦᱟᱸᱜ ᱞᱮ ᱪᱟᱞᱟᱜ ᱠᱟᱱᱟ ᱦᱟᱸᱜ᱾ ᱛᱚ ᱟᱹᱞᱤᱧ ᱫᱚᱞᱤᱧ ᱪᱟᱞᱟᱜᱼᱟ ᱥᱮ ᱵᱟᱝ ᱦᱟᱸᱜ, ᱵᱟᱵᱟ ᱛᱟᱹᱠᱤᱱ ᱦᱟᱸᱜ ᱠᱤᱱ ᱪᱟᱞᱟᱜᱼᱟ, ᱵᱟᱵᱟ ᱟᱨ ᱟᱭᱳ᱾ ᱛᱚ ᱵᱤᱴᱤ ᱦᱟᱸᱜ ᱠᱤᱱ ᱤᱫᱤ ᱛᱚᱨᱟᱭᱮᱭᱟ᱾ ᱛᱚ ᱚᱱᱟᱜᱮ ᱦᱟᱸᱜ ᱟᱫᱚ ᱚᱱᱟ ᱱᱟᱣᱟᱱᱟᱜ ᱰᱨᱮᱥ ᱦᱚᱨᱚᱜ ᱠᱟᱛᱮ ᱪᱟᱞᱟᱜ ᱟᱭ ᱦᱟᱸᱜ ᱛᱮᱦᱮᱧ᱾ ᱛᱚ ᱪᱚᱞᱚ ᱛᱮᱦᱮᱧ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱦᱟᱸᱜ᱾ ᱛᱚ ᱵᱟᱡᱟᱨ ᱱᱤᱛᱚᱜ ᱞᱤᱧ ᱪᱟᱞᱟᱜ ᱠᱟᱱᱟ᱾ ᱟᱨ ᱛᱮᱦᱮᱧ ᱫᱚ ᱢᱟᱲᱟᱝ ᱨᱮᱜᱮᱧ ᱢᱮᱛᱟ ᱯᱮ ᱠᱟᱱᱟ, ᱛᱚ ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱜ ᱯᱮ᱾ ᱛᱚ ᱟᱹᱰᱤ ᱦᱚᱲ ᱵᱷᱤᱰᱤᱭᱳ ᱯᱮ ᱧᱮᱞᱮᱫᱼᱟ ᱟᱨ ᱞᱟᱭᱤᱠ ᱦᱚᱸ ᱵᱟᱯᱮ ᱞᱟᱭᱤᱠᱮᱜᱼᱟ, ᱥᱟᱵᱥᱠᱨᱟᱭᱤᱵ ᱦᱚᱸ ᱟᱹᱰᱤ ᱠᱚᱢ ᱜᱮᱯᱮ ᱥᱟᱵᱥᱠᱨᱟᱭᱤᱵᱮᱜᱼᱟ᱾ ᱛᱚ ᱚᱱᱟᱜᱤᱧ ᱢᱮᱛᱟ ᱯᱮ ᱠᱟᱱᱟ, ᱪᱮᱱᱮᱞ ᱥᱟᱵᱥᱠᱨᱟᱭᱤᱵ ᱛᱤᱧ ᱯᱮ, ᱮᱸᱰᱮᱠᱷᱟᱱ ᱫᱚ ᱟᱨᱚ ᱱᱚᱝᱠᱟ ᱜᱮ ᱱᱟᱣᱟ ᱱᱟᱣᱟ ᱵᱞᱚᱜᱥ ᱫᱤᱱ ᱜᱮᱞᱤᱧ ᱵᱮᱱᱟᱣᱟ᱾ ᱛᱚ ᱪᱚᱞᱚ ᱛᱚᱵᱮ ᱪᱟᱞᱟᱣ ᱞᱮᱱ ᱜᱮᱵᱚᱱ᱾ ᱵᱤᱴᱤ, ᱪᱮᱫ ᱮᱢ ᱪᱤᱠᱟᱹᱭᱮᱫᱼᱟ ᱟᱢ ᱫᱚ? ᱪᱮᱫ ᱮᱢ ᱪᱤᱠᱟᱹᱭᱮᱫᱼᱟ? ᱦᱮᱸ? ᱟᱹᱞᱤᱧ ᱵᱟᱡᱟᱨ ᱞᱤᱧ ᱪᱟᱞᱟᱜ ᱠᱟᱱᱟ, ᱢᱚᱢ ᱛᱟᱹᱞᱤᱧ᱾ ᱪᱟᱞᱟᱜ? ᱵᱟᱢ ᱪᱟᱞᱟᱜᱼᱟ? ᱪᱮᱫ ᱞᱤᱧ ᱟᱹᱜᱩᱣᱟᱢᱟ ᱞᱟᱹᱭ ᱢᱮ? ᱦᱮᱸ? ᱡᱟᱦᱟᱱᱟᱜ ᱞᱟᱹᱰᱩ ᱠᱚᱜᱮ᱾ ᱦᱳᱭ, ᱦᱮᱸ? ᱟᱹᱵᱤᱱ ᱜᱮ᱾ ᱪᱮᱫ ᱞᱤᱧ ᱟᱹᱜᱩᱣᱟᱢᱟ? ᱟᱹᱵᱤᱱ ᱜᱮ᱾ ᱟᱨ ᱰᱨᱮᱥ ᱵᱟᱹᱞᱤᱧ ᱟᱹᱜᱩᱣᱟᱢᱟ? ᱦᱚᱞᱟᱢ ᱞᱟᱹᱭᱮᱫ ᱛᱟᱦᱮᱸᱫ ᱰᱨᱮᱥ᱾ ᱪᱮᱫ ᱞᱮᱠᱟᱱᱟᱜ ᱰᱨᱮᱥ ᱞᱤᱧ ᱟᱹᱜᱩᱣᱟᱢᱟ? ᱪᱮᱫ ᱞᱮᱠᱟᱱᱟᱜ ᱰᱨᱮᱥ ᱞᱤᱧ ᱟᱹᱜᱩᱣᱟᱢᱟ ᱞᱟᱹᱭ ᱢᱮ? ᱟᱹᱵᱤᱱ᱾ ᱞᱟᱹᱭ ᱢᱮ, ᱪᱮᱫ ᱞᱮᱠᱟᱱᱟᱜ ᱮᱢ ᱠᱩᱥᱤᱭᱟᱜᱼᱟ? ᱵᱟᱝ᱾ ᱪᱮᱫ ᱵᱟᱝ? ᱞᱟᱹᱭ ᱢᱮ, ᱪᱮᱫ ᱞᱮᱠᱟᱱᱟᱜ ᱞᱤᱧ ᱟᱹᱜᱩᱣᱟᱢᱟ? ᱢᱟ ᱞᱟᱹᱭ ᱢᱮ᱾ ᱵᱟᱹᱧ ᱵᱟᱰᱟᱭᱟ᱾ ᱪᱮᱫ ᱵᱟᱢ ᱵᱟᱰᱟᱭᱟ? ᱪᱮᱫ ᱞᱮᱠᱟᱱᱟᱜ ᱮᱢ ᱠᱩᱥᱤᱭᱟᱜᱼᱟ? ᱟᱹᱪᱩᱨ ᱵᱟᱞᱟ? ᱦᱳᱭ, ᱟᱹᱪᱩᱨ ᱵᱟᱞᱟ᱾ ᱟᱹᱪᱩᱨ ᱵᱟᱞᱟ? ᱟᱨ ᱪᱮᱫ ᱞᱟᱹᱰᱩ ᱞᱤᱧ ᱟᱹᱜᱩᱣᱟᱢᱟ ᱞᱟᱹᱭ ᱢᱮ? ᱵᱟᱹᱧ ᱵᱟᱰᱟᱭᱟ᱾ ᱵᱟᱢ ᱵᱟᱰᱟᱭᱟ? ᱛᱚᱵᱮ ᱵᱟᱹᱞᱤᱧ ᱟᱹᱜᱩᱣᱟᱢᱟ᱾ ᱦᱮᱸ? ᱥᱠᱟᱨᱴ ᱠᱚᱜᱮ ᱟᱹᱜᱩᱣᱟᱹᱧ ᱵᱤᱱ᱾ ᱥᱠᱟᱨᱴ ᱠᱚ? ᱴᱷᱤᱠ ᱜᱮᱭᱟ ᱛᱚᱵᱮ, ᱦᱮᱸ, ᱛᱟᱦᱮᱸ᱾ ᱪᱮᱦᱨᱟ ᱜᱮ ᱧᱮᱞᱚᱜ ᱠᱟᱱᱟ᱾ ᱚᱱᱟ ᱠᱟᱞᱟᱨ᱾ ᱴᱷᱤᱠ ᱜᱮᱭᱟ᱾ ᱚᱱᱟ ᱪᱮᱦᱨᱟ ᱧᱮᱞᱚᱜ ᱠᱟᱱᱟ᱾ ᱚᱱᱠᱟᱱᱟᱜ ᱜᱮᱞᱟᱝ ᱦᱟᱛᱟᱣᱟ᱾ ᱱᱚᱣᱟᱢ ᱪᱚᱭᱮᱥ ᱠᱮᱫ? ᱴᱷᱤᱠ ᱜᱮᱭᱟ᱾ ᱱᱚᱜᱼᱚ ᱱᱟᱴᱟᱜ ᱞᱤᱧ ᱦᱟᱛᱟᱣ ᱞᱟᱹᱜᱤᱫ, ᱱᱚᱜᱼᱚ ᱱᱟᱴᱟᱜ ᱚᱠᱟ ᱞᱤᱧ ᱪᱚᱭᱮᱥ ᱮᱫᱼᱟ ᱯᱮ ᱵᱟᱨᱭᱟ ᱢᱚᱫᱽᱫᱷᱮ ᱨᱮ? ᱱᱚᱜᱼᱚ ᱱᱚᱣᱟ ᱴᱷᱤᱠ ᱧᱮᱞᱚᱜ ᱠᱟᱱᱟ᱾ ᱱᱚᱜᱼᱚ ᱱᱟ ᱴᱷᱤᱠ ᱜᱮ ᱧᱮᱞᱚᱜ ᱠᱟᱱᱟ, ᱱᱚᱣᱟ ᱦᱚᱸᱞᱤᱧ ᱠᱩᱥᱤᱭᱟᱜ ᱠᱟᱱᱟ ᱟᱨ ᱱᱚᱜᱼᱚ ᱱᱟᱴᱟᱜ ᱦᱚᱸ᱾ ᱟᱫᱚ ᱯᱷᱤᱴᱤᱝᱚᱜᱼᱟ ᱱᱚᱣᱟ ᱫᱚ, ᱱᱚᱣᱟ ᱫᱚ ᱤᱭᱟᱹᱜᱼᱟ, ᱦᱚᱯᱚᱱᱚᱜᱼᱟ, ᱢᱟᱨᱟᱝᱚᱜᱼᱟ᱾ ᱚᱲᱟᱜ ᱨᱩᱣᱟᱹᱲ ᱦᱩᱭᱩᱜ ᱠᱟᱱᱟ, ᱱᱤᱛᱚᱜ ᱥᱟᱢᱟᱱ ᱠᱚ ᱦᱟᱛᱟᱣ ᱦᱩᱭ ᱮᱱᱟ᱾ ᱟᱹᱰᱤ ᱜᱟᱱ ᱴᱟᱭᱤᱢ ᱦᱩᱭᱱᱟ᱾ ᱵᱤᱴᱤ ᱫᱚ ᱦᱮᱡ ᱛᱚᱨᱟ ᱡᱷᱚᱞᱟ ᱜᱮ ᱥᱟᱵ ᱮᱜᱼᱟᱭ᱾ ᱧᱮᱞ ᱢᱮ᱾ ᱵᱟᱱᱟᱨ ᱰᱨᱚᱭᱤᱝ᱾ ᱚᱱᱟ ᱫᱚ ᱤᱭᱟᱹ ᱠᱟᱞᱟᱨ᱾ ᱪᱮᱫ ᱠᱟᱱᱟ ᱱᱚᱣᱟ ᱞᱟᱹᱭ ᱢᱮᱥᱮ? ᱧᱮᱞ ᱧᱮᱞ ᱛᱮ ᱨᱚᱝ ᱦᱩᱭᱩᱜᱼᱟ᱾ ᱪᱤᱠᱟᱹ ᱦᱩᱭᱩᱜᱼᱟ? ᱟᱨ ᱱᱚᱣᱟ ᱫᱚ ᱛᱚ, ᱵᱟᱡᱟᱨ ᱠᱷᱚᱱᱟᱜ ᱱᱤᱛᱚᱜ ᱜᱮ ᱦᱮᱡ ᱦᱩᱭᱱᱟ᱾ ᱟᱨ ᱴᱟᱭᱤᱢ ᱟᱹᱰᱤ ᱜᱟᱱ ᱦᱩᱭᱱᱟ, 2ᱴᱟ ᱵᱟᱡᱟᱣᱮᱱᱟ᱾ ᱟᱨ ᱪᱮᱫ ᱠᱚᱞᱤᱧ ᱦᱟᱛᱟᱣ ᱠᱮᱫᱼᱟ, ᱪᱚᱞᱚ ᱫᱮᱠᱷᱟᱣ ᱟᱯᱮ ᱠᱟᱹᱱᱟᱹᱧ ᱦᱟᱸᱜ᱾ 4:30᱾ ᱟᱨ ᱱᱚᱜᱼᱚᱭ ᱛᱟᱨᱟ ᱵᱤᱴᱤᱭᱟᱜ ᱰᱨᱮᱥ᱾ ᱵᱤᱴᱤ, ᱠᱩᱥᱤᱭᱟᱜ ᱠᱟᱱᱟᱢ ᱥᱮ ᱵᱟᱝ? ᱟᱨ ᱪᱮᱫ ᱠᱩᱥᱤ ᱵᱤᱴᱤ, ᱫᱚᱢᱮ ᱨᱟᱹᱥᱠᱟᱹᱜ ᱠᱟᱱᱟ ᱵᱤᱴᱤ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱛᱮᱦᱮᱧ ᱡᱟᱢᱟ ᱠᱚ ᱠᱤᱨᱤᱧ ᱟᱠᱟᱫᱤᱧᱟ᱾ ᱱᱚᱜᱼᱚᱭ ᱪᱮᱫ ᱞᱮᱠᱟᱧ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱟᱯᱮ ᱯᱮ ᱠᱩᱥᱤᱭᱟᱜ ᱠᱟᱱᱟ ᱥᱮ ᱵᱟᱝᱟ? ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱡᱟᱢᱟ ᱛᱤᱧ, ᱟᱹᱰᱤ ᱪᱮᱦᱨᱟ᱾ ᱤᱧ ᱫᱚ ᱫᱚᱢᱮ ᱨᱟᱹᱥᱠᱟᱹᱧ ᱵᱩᱡᱷᱟᱹᱣᱮᱫᱼᱟ᱾ ᱵᱤᱴᱤ ᱱᱟᱣᱟ ᱡᱟᱢᱟ ᱦᱚᱨᱚᱜ ᱠᱮᱜᱼᱟ, ᱪᱮᱫ ᱞᱮᱠᱟ ᱧᱮᱞᱚᱜ ᱠᱟᱱᱟ? ᱧᱮᱞᱮ ᱯᱮ, ᱪᱮᱦᱨᱟ ᱧᱮᱞᱚᱜ ᱠᱟᱱᱟ ᱥᱮ ᱵᱟᱝᱟ? ᱠᱩᱥᱤᱭᱟᱜ ᱠᱟᱱᱟᱢ ᱥᱮ ᱵᱟᱝᱟ ᱡᱟᱢᱟ? ᱦᱮᱸ? ᱢᱟ ᱛᱚᱵᱮ ᱡᱟᱦᱟᱱᱟᱜ ᱢᱮᱛᱟ ᱠᱚᱢ ᱩᱱᱠᱩ ᱜᱟᱛᱮ ᱠᱚ᱾ ᱢᱟ᱾ ᱟᱹᱰᱤ ᱪᱮᱦᱨᱟᱧ ᱵᱩᱡᱷᱟᱹᱣᱮᱜᱼᱟ᱾ ᱟᱨ ᱦᱟᱯᱮ, ᱦᱟᱯᱮ᱾ ᱪᱮᱫ ᱦᱟᱯᱮ ᱟᱨ? ᱦᱟᱯᱮ᱾ ᱟᱨ ᱪᱮᱫ ᱪᱚ ᱫᱮᱠᱷᱟᱣ ᱞᱟᱹᱜᱤᱫ ᱱᱟ ᱵᱤᱴᱤ᱾ ᱞᱚᱜᱚᱱ ᱦᱤᱡᱩᱜ ᱢᱮ᱾ ᱚᱱᱟ ᱪᱚᱠᱞᱮᱴ ᱤᱧ ᱦᱟᱛᱟᱣ ᱟᱹᱜᱩ ᱟᱠᱟᱫᱮᱭᱟ, ᱱᱚᱣᱟ ᱫᱚᱢᱮ ᱠᱩᱥᱤᱜ ᱠᱟᱱᱟᱭ᱾ ᱡᱚᱢ ᱞᱟᱹᱜᱤᱫ ᱟᱹᱧ᱾ ᱟᱨ ᱪᱮᱫ? ᱟᱨᱚ ᱫᱮᱠᱷᱟᱣ ᱢᱮ, ᱟᱨ ᱪᱮᱫ? ᱟᱨᱚ ᱫᱮᱠᱷᱟᱣ ᱢᱮ ᱫᱩ, ᱟᱨ ᱪᱮᱫ ᱠᱚᱧ ᱦᱟᱛᱟᱣ ᱟᱠᱟᱫ ᱢᱮ, ᱡᱚᱛᱚ ᱫᱮᱠᱷᱟᱣ ᱢᱮ᱾ ᱞᱚᱜᱚᱱ ᱟᱹᱜᱩᱭ ᱢᱮ᱾ ᱟᱨ ᱦᱟᱱᱟ ᱫᱚ? ᱱᱚᱣᱟ ᱰᱨᱚᱭᱤᱝ ᱠᱚᱯᱤ, ᱱᱚᱣᱟ ᱫᱚ ᱰᱨᱚᱭᱤᱝ ᱫᱚ, ᱱᱚᱣᱟ ᱵᱮᱱᱟᱣ ᱣᱟᱞᱟ ᱠᱟᱱᱟ᱾ ᱱᱚᱣᱟ ᱨᱮᱜᱮ ᱢᱮᱱᱟᱜ ᱠᱚᱣᱟ᱾ ᱨᱚᱝ ᱟᱠᱚ᱾ ᱦᱳᱭ, ᱨᱚᱝ ᱟᱠᱚ᱾ ᱟᱨ ᱦᱟᱱᱟ ᱟᱨᱚ ᱪᱮᱫ ᱟᱹᱜᱩᱭ ᱢᱮ, ᱦᱟᱱᱟ ᱟᱨᱚ ᱪᱮᱫ ᱠᱚᱫᱚ? ᱟᱨᱚ ᱟᱹᱜᱩᱭ ᱢᱮ, ᱞᱚᱜᱚᱱ᱾ ᱱᱚᱰᱮ ᱫᱩᱲᱩᱵ ᱢᱮ᱾ ᱪᱮᱫ ᱠᱟᱱᱟ ᱱᱚᱣᱟ? ᱰᱨᱚᱭᱤᱝ ᱠᱚᱯᱤ᱾ ᱱᱚᱣᱟ ᱫᱚ ᱰᱨᱚᱭᱤᱝ ᱠᱚᱯᱤ ᱠᱟᱱ ᱛᱟᱭᱟ ᱵᱤᱴᱤᱭᱟᱜ᱾ ᱟᱨ ᱪᱮᱫ? ᱟᱨ ᱦᱟᱱᱮ, ᱟᱨ ᱢᱤᱫᱴᱤᱡ ᱢᱮᱱᱟᱜ ᱫᱚ, ᱚᱱᱟ ᱟᱹᱜᱩᱭ ᱢᱮ᱾ ᱫᱚᱢᱮ ᱨᱟᱹᱥᱠᱟᱹᱜ ᱠᱟᱱᱟ ᱵᱤᱴᱤ ᱫᱚ ᱛᱮᱦᱮᱧ ᱫᱚ᱾ ᱦᱚᱨᱞᱤᱠᱥ᱾ ᱦᱚᱨᱞᱤᱠᱥ᱾ ᱱᱚᱜᱼᱚᱭ᱾ ᱱᱚᱣᱟ ᱫᱚ ᱛᱤᱨᱮᱢ ᱡᱚᱢᱟ, ᱞᱟᱹᱭ ᱢᱮᱥᱮ? ᱛᱤᱨᱮᱢ ᱡᱚᱢᱟ? ᱥᱮᱛᱟᱜ᱾ ᱦᱚᱸ, ᱥᱮᱛᱟᱜ ᱨᱮᱠᱚ ᱡᱚᱢᱟ᱾ ᱱᱚᱣᱟ ᱪᱮᱫ, ᱱᱚᱣᱟ ᱛᱮ ᱡᱚᱢ ᱞᱮᱠᱷᱟᱱ ᱪᱤᱠᱟᱹᱜᱼᱟ, ᱞᱟᱹᱭ ᱢᱮᱥᱮ? ᱱᱚᱣᱟ ᱦᱚᱨᱞᱤᱠᱥ ᱮᱢ ᱡᱚᱢ ᱞᱮᱠᱷᱟᱱ᱾ ᱢᱚᱴᱟᱜ ᱟᱹᱧ᱾ ᱢᱚᱴᱟᱜ ᱟᱹᱧ᱾ ᱵᱚᱰᱤ ᱵᱮᱱᱟᱜᱼᱟ, ᱵᱚᱰᱤ᱾ ᱛᱮᱦᱮᱧ ᱫᱚ ᱢᱤᱫᱴᱟᱝ ᱥᱮᱨᱮᱧ ᱟᱸᱡᱚᱢ ᱟᱯᱮ ᱞᱟᱹᱜᱤᱫ ᱱᱟ᱾ ᱢᱟ, ᱥᱮᱨᱮᱧ ᱢᱮ ᱢᱟ᱾ ᱦᱟᱱᱛᱮ ᱢᱟᱥᱟᱝ ᱜᱟᱰᱟ᱾ ᱠᱷᱩᱵ ᱠᱚ ᱧᱟᱢ ᱜᱚᱫ ᱠᱮᱫᱮᱭᱟ᱾ ᱠᱚᱭᱚᱜ ᱢᱮ᱾ ᱚᱱᱮ ᱚᱸᱰᱮ ᱜᱮ ᱛᱤ ᱪᱟᱞᱟᱜ ᱠᱟᱱ ᱛᱟᱢᱟ᱾ ᱠᱩᱞᱮᱢ ᱠᱷᱩᱜᱟ᱾ ᱢᱟ᱾ ᱢᱟ, ᱵᱮᱥ ᱴᱷᱤᱠ᱾ ᱚᱱᱟ ᱫᱚ ᱢᱩᱴᱷᱟᱹ ᱛᱮᱜᱮ ᱚᱰᱚᱠ ᱠᱟᱱᱟ᱾ ᱟᱨ ᱥᱮᱨᱮᱧ ᱢᱮ, ᱞᱩᱢ ᱢᱮ᱾ ᱛᱤ ᱠᱚ ᱦᱤᱞᱟᱹᱣ᱾ ᱦᱟᱱᱛᱮ ᱢᱟᱥᱟᱝ ᱜᱟᱰᱟ, ᱱᱚᱛᱮ ᱢᱟᱨᱟᱝ ᱜᱟᱰᱟ᱾ ᱚᱱᱟ ᱛᱟᱞᱟᱨᱮ ᱢᱮᱱᱟᱜᱼᱟ ᱵᱟᱹᱞᱤ ᱵᱩᱨᱩ᱾ ᱥᱟᱹᱨᱤ ᱜᱮ ᱢᱟᱹᱭ, ᱥᱮᱫᱟᱭ ᱢᱟᱨᱮ ᱜᱟᱛᱮ, ᱯᱟᱹᱦᱤᱞ ᱡᱤᱣᱤ ᱡᱩᱨᱤ᱾ ᱚᱱᱟ ᱛᱟᱞᱟᱨᱮ ᱢᱮᱱᱟᱜᱼᱟ ᱵᱟᱹᱞᱤ ᱵᱩᱨᱩ᱾ ᱥᱟᱹᱨᱤ ᱜᱮ ᱢᱟᱹᱭ, ᱥᱮᱫᱟᱭ ᱢᱟᱨᱮ ᱜᱟᱛᱮ, ᱯᱟᱹᱦᱤᱞ ᱡᱤᱣᱤ ᱡᱩᱨᱤ᱾ ᱟᱨ ᱚᱱᱟ ᱛᱟᱞᱟᱨᱮ ᱟᱨ ᱦᱟᱱᱛᱮ ᱫᱚ? ᱢᱮᱱᱟᱜᱼᱟ ᱵᱟᱹᱞᱤ ᱵᱩᱨᱩ᱾ ᱡᱟᱦᱟᱸ ᱪᱮᱦᱨᱟ ᱞᱟᱝ ᱫᱮᱡᱚᱜ, ᱰᱷᱚᱸᱜᱟ ᱨᱮᱞᱟᱝ ᱫᱮᱡᱚᱜ, ᱞᱟᱹᱣᱠᱟᱹ ᱨᱮᱞᱟᱝ ᱫᱮᱡᱚᱜ, ᱞᱮᱜᱮᱢ ᱞᱮᱜᱮᱢ᱾ ᱥᱟᱹᱨᱤ ᱜᱮ ᱢᱟᱹᱭ, ᱥᱮᱫᱟᱭ ᱢᱟᱨᱮ ᱜᱟᱛᱮ, ᱯᱟᱹᱦᱤᱞ ᱡᱤᱣᱤ ᱡᱩᱨᱤ᱾ ᱟᱞᱮ ᱵᱤᱴᱤ ᱫᱚ ᱫᱚᱢᱮ ᱥᱮᱨᱮᱧ ᱮ ᱵᱟᱲᱟᱭᱟ, ᱟᱹᱰᱤ ᱪᱮᱦᱨᱟᱭ ᱥᱮᱨᱮᱧ ᱠᱮᱜᱼᱟ᱾ ᱡᱟᱦᱟᱡᱽ ᱢᱟ ᱥᱚᱨᱮᱱᱟ, ᱰᱷᱚᱸᱜᱟ ᱯᱟᱞᱴᱤᱭᱮᱱᱟ, ᱞᱟᱹᱣᱠᱟᱹ ᱠᱷᱚᱱ ᱫᱚ ᱱᱚᱰᱮ ᱠᱚᱭᱚᱜ ᱢᱮ᱾ ᱟᱞᱚᱢ ᱴᱷᱮᱞᱟᱣ ᱧᱩᱨᱤ᱾ ᱟᱹᱰᱤ ᱱᱟᱯᱟᱭ, ᱟᱹᱰᱤ ᱱᱟᱯᱟᱭ᱾ ᱜᱮ ᱢᱟᱹᱭ, ᱥᱮᱫᱟᱭ ᱢᱟᱨᱮ ᱜᱟᱛᱮ, ᱯᱟᱹᱦᱤᱞ ᱡᱤᱣᱤ ᱡᱩᱨᱤ, ᱞᱟᱹᱣᱠᱟᱹ ᱠᱷᱚᱱ ᱫᱚ ᱟᱞᱚᱢ ᱴᱷᱮᱞᱟᱣ ᱧᱩᱨᱤ᱾ ᱚ, ᱟᱹᱰᱤ ᱱᱟᱯᱟᱭ, ᱟᱹᱰᱤ ᱱᱟᱯᱟᱭ᱾ ᱟᱨ ᱚᱠᱟᱛᱮᱢ ᱪᱟᱞᱟᱜ ᱞᱟᱹᱜᱤᱫ ᱱᱤᱛᱚᱜ, ᱚᱱᱟ ᱞᱟᱹᱭ ᱢᱮ᱾ ᱚᱠᱟᱛᱮᱢ ᱪᱟᱞᱟᱜ ᱞᱟᱹᱜᱤᱫ? ᱪᱩᱠᱟ ᱰᱩᱝᱨᱤ᱾ ᱢᱟᱱᱮ ᱢᱤᱴᱷᱩ ᱦᱚᱸᱭ ᱨᱟᱹᱥᱠᱟᱹ᱾ ᱪᱩᱠᱟ ᱰᱩᱝᱨᱤ? ᱵᱤᱴᱤ ᱫᱚ ᱠᱷᱩᱱᱴᱟᱹᱣ ᱧᱮᱞᱮ ᱪᱟᱞᱟᱜ ᱞᱟᱹᱜᱤᱫ ᱱᱟ᱾ ᱱᱟᱹᱠᱤᱱ ᱟᱡ ᱡᱮᱴᱷᱟᱵᱟ ᱛᱟᱹᱠᱤᱱ ᱥᱟᱞᱟᱜ ᱮ ᱪᱟᱞᱟᱜ ᱞᱟᱹᱜᱤᱫ ᱱᱟ᱾ ᱤᱫᱤᱭᱮᱫ ᱠᱤᱱᱟ ᱠᱤᱱ ᱡᱮ ᱠᱷᱩᱱᱴᱟᱹᱣ ᱧᱮᱞ᱾ ᱚᱠᱚᱭ ᱥᱟᱞᱟᱜ ᱮᱢ ᱪᱟᱞᱟᱜᱼᱟ? ᱚᱠᱚᱭ ᱴᱷᱮᱱ ᱪᱟᱞᱟᱜᱼᱟ? ᱚᱠᱚᱭ ᱛᱟᱹᱠᱤᱱ ᱥᱟᱞᱟᱜ ᱮᱢ ᱪᱟᱞᱟᱜ ᱞᱟᱹᱜᱤᱫ, ᱚᱱᱟ ᱞᱟᱹᱭ ᱢᱮ᱾ ᱵᱟᱵᱟ, ᱢᱟᱢᱤ ᱪᱟᱞᱟᱜ ᱢᱮ ᱛᱟᱹᱧ᱾ ᱱᱩᱠᱤᱱ ᱡᱮᱴᱷᱟᱵᱟ ᱛᱟᱹᱠᱤᱱ ᱥᱟᱞᱟᱜ ᱪᱟᱞᱟᱜ ᱢᱮ, ᱦᱮᱸ? ᱡᱮᱴᱷᱟᱵᱟ ᱛᱟᱹᱠᱤᱱ ᱥᱟᱞᱟᱜ ᱪᱟᱞᱟᱜ ᱢᱮ, ᱦᱳᱭ᱾ ᱛᱚ ᱵᱤᱴᱤ ᱫᱚ ᱠᱷᱩᱱᱴᱟᱹᱣ ᱧᱮᱞᱮ ᱪᱟᱞᱟᱣᱮᱱ ᱜᱮᱭᱟ, ᱵᱟᱵᱟ ᱥᱟᱞᱟᱜ ᱮ ᱪᱟᱞᱟᱣᱮᱱᱟ᱾ ᱛᱚ ᱤᱫᱤ ᱠᱮᱫᱮᱭᱟ ᱵᱟᱵᱟ᱾ ᱠᱷᱩᱱᱴᱟᱹᱣ ᱧᱮᱞ ᱠᱷᱚᱱᱟᱜ ᱛᱤᱨᱮ ᱠᱤᱱ ᱦᱤᱡᱩᱜ ᱠᱟᱱᱟ ᱵᱤᱴᱤ ᱛᱟᱹᱠᱤᱱ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱤᱱᱟᱹᱠᱷᱟᱱ ᱫᱚ ᱫᱤᱱ ᱜᱮ ᱱᱟᱣᱟ ᱱᱟᱣᱟ ᱵᱷᱤᱰᱤᱭᱳᱧ ᱵᱮᱱᱟᱣᱟ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ᱾